ᱦᱟᱭ ᱜᱟᱭᱤᱥ, ᱡᱚᱛᱚ ᱠᱚᱜᱮ ᱥᱟᱹᱜᱩᱱ ᱫᱟᱨᱟᱢ ᱱᱚᱣᱟ ᱵᱞᱚᱜ ᱵᱷᱤᱰᱤᱭᱳ ᱨᱮ᱾ ᱟᱞᱮ ᱞᱮ ᱪᱟᱞᱟᱜ ᱠᱟᱱᱟ ᱦᱟᱛᱚᱢᱯᱩᱨ, ᱛᱚ ᱵᱟᱥ ᱞᱮ ᱫᱮᱡ ᱠᱟᱱᱟ, ᱵᱚᱱ ᱧᱮᱞ ᱫᱟᱲᱮᱭᱟᱜ ᱠᱟᱱᱟ᱾ ᱛᱚ ᱧᱮᱞ ᱛᱟᱵᱚᱱ ᱯᱮ ᱟᱨ ᱞᱟᱦᱟ ᱥᱮᱫ ᱧᱮᱞ ᱛᱟᱵᱚᱱ ᱯᱮ᱾ ᱢᱟ ᱛᱚᱵᱮ᱾ ᱵᱟᱥ ᱠᱷᱚᱱ ᱞᱮ ᱯᱷᱮᱰ ᱮᱱᱟ, ᱛᱚ ᱛᱟᱲᱟᱢ ᱤᱫᱤᱭᱮᱫᱟ᱾ ᱛᱚ ᱛᱟᱲᱟᱢ ᱤᱫᱤᱭᱮᱫᱟᱞᱮ, ᱛᱤᱱᱟᱹᱜ ᱡᱷᱟᱹᱞ ᱞᱮ ᱧᱮᱞ ᱮᱫᱟ, ᱟᱨ ᱛᱟᱲᱟᱢ ᱛᱮᱜᱮ ᱞᱮ ᱪᱟᱞᱟᱜ ᱠᱟᱱᱟ, ᱯᱩᱱ ᱦᱚᱲ ᱞᱮ ᱦᱮᱱᱟᱜ ᱟᱠᱟᱫ ᱞᱮᱭᱟ᱾ ᱛᱚ ᱧᱮᱞ ᱛᱟᱵᱚᱱ ᱯᱮ ᱢᱟ ᱦᱟᱸᱜ, ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱟᱨᱤᱧ ᱩᱫᱩᱜ ᱵᱚᱱᱟ ᱱᱟᱯᱟᱭ ᱱᱟᱯᱟᱭ ᱡᱤᱱᱤᱥ᱾ ᱛᱚ ᱱᱚᱰᱮ ᱢᱟᱨᱟᱝᱵᱟ ᱦᱚᱲ ᱦᱮᱱᱟᱭ ᱠᱟᱫᱮᱭᱟ, ᱯᱷᱚᱨᱮᱥᱴ ᱰᱤᱯᱟᱨᱴᱢᱮᱱᱴ ᱨᱮᱭ ᱠᱟᱹᱢᱤᱭᱟ᱾ ᱠᱚᱣᱟᱴᱟᱨ ᱨᱮᱞᱮ ᱪᱟᱞᱟᱜ ᱠᱟᱱᱟ, ᱟᱞᱮ ᱛᱟᱲᱟᱢ ᱛᱮᱜᱮ ᱞᱮ ᱪᱟᱞᱟᱜ ᱠᱟᱱᱟ᱾ ᱛᱚ ᱜᱟᱹᱰᱤ ᱠᱚ ᱟᱹᱰᱤ ᱡᱟᱹᱥᱛᱤ ᱦᱤᱡᱩᱜ ᱠᱟᱱᱟ ᱛᱟᱭᱱᱚᱢ ᱥᱮᱫ, ᱟᱨ ᱤᱧ ᱫᱚ ᱤᱫᱤ ᱟᱹᱜᱩ ᱟᱵᱚᱱ ᱠᱟᱱᱟ, ᱧᱮᱞ ᱛᱟᱵᱚᱱ ᱯᱮ᱾ ᱟᱨ ᱦᱟᱸᱜ 10-20 ᱢᱤᱱᱤᱴ ᱞᱟᱜᱟᱜᱼᱟ ᱪᱮᱫ ᱠᱚᱣᱟᱴᱟᱨ ᱛᱤᱭᱳᱜ ᱛᱮ᱾ ᱠᱚᱣᱟᱴᱟᱨ ᱪᱟᱞᱟᱣ ᱠᱟᱛᱮ ᱦᱟᱸᱜ ᱤᱧ ᱩᱫᱩᱜ ᱟᱵᱚᱱᱟ ᱵᱷᱤᱰᱤᱭᱳ ᱟᱨᱚ ᱱᱟᱯᱟᱭ ᱛᱮ᱾ ᱛᱚ ᱧᱮᱞ ᱛᱟᱺᱜᱤ ᱨᱮᱜᱮ ᱛᱟᱦᱮᱱ ᱛᱟᱵᱚᱱ ᱯᱮ, ᱧᱮᱞ ᱤᱫᱤ ᱛᱟᱵᱚᱱ ᱯᱮ᱾ ᱟᱨ ᱢᱟ ᱛᱚᱵᱮ, ᱱᱚᱜᱼᱚᱭ ᱧᱮᱞ ᱠᱮᱫᱟ, ᱱᱩᱠᱩ ᱢᱟᱨᱟᱝ ᱜᱚ ᱦᱮᱱᱟᱭ ᱠᱟᱫᱮᱭᱟ, ᱟᱨ ᱢᱮᱱᱟᱜ ᱠᱟᱜ ᱠᱚᱣᱟ ᱠᱚ ᱛᱟᱲᱟᱢ ᱤᱫᱤᱭᱮᱫᱟ᱾ ᱤᱧᱟᱹᱜ ᱵᱚᱱᱚ ᱫᱚᱯᱛᱚᱨ, ᱚᱸᱰᱮ ᱞᱮ ᱦᱮᱡ ᱠᱟᱱᱟ᱾ ᱛᱚ ᱚᱸᱰᱮ ᱯᱮ ᱧᱮᱞ ᱫᱟᱲᱮᱭᱟᱜ ᱠᱟᱱᱟ᱾ ᱛᱚ ᱚᱸᱰᱮ ᱟᱞᱮ ᱨᱮᱱ ᱢᱟᱨᱟᱝᱵᱟ ᱦᱚᱲᱮ ᱚᱸᱰᱮ ᱪᱟᱹᱠᱨᱤᱭᱟ᱾ ᱛᱚ ᱚᱸᱰᱮ ᱧᱟᱯᱟᱢᱚᱜ ᱞᱮ ᱦᱮᱡ ᱠᱟᱱᱟ, ᱯᱮᱲᱟᱜ ᱞᱮ ᱦᱮᱡ ᱠᱟᱱᱟ᱾ ᱛᱚ ᱧᱮᱞ ᱫᱟᱲᱮᱭᱟᱜ ᱠᱟᱱᱟ ᱱᱚᱜᱼᱚᱭ ᱵᱤᱨ, ᱛᱚ ᱵᱤᱨ ᱛᱟᱞᱟ ᱨᱮᱜᱮ ᱦᱮᱱᱟᱜ ᱚᱲᱟᱜ, ᱱᱚᱜᱼᱚᱭ ᱧᱮᱞ ᱫᱟᱲᱮᱭᱟᱜ ᱠᱟᱱᱟ ᱚᱲᱟᱜ, ᱚᱸᱰᱮ ᱚᱲᱟᱜ ᱦᱮᱱᱟᱜ᱾ ᱛᱚ ᱚᱸᱰᱮ ᱜᱮ ᱛᱟᱦᱮᱱᱟ᱾ ᱱᱚᱛᱮ ᱦᱚᱸ ᱢᱮᱱᱟᱜ ᱠᱟᱜ ᱜᱮᱭᱟ, ᱟᱭᱢᱟ ᱦᱚᱲ ᱠᱚ ᱛᱟᱦᱮᱱᱟ ᱟᱨᱠᱤ᱾ ᱟᱨ ᱢᱤᱫᱴᱮᱡ, ᱟᱨ ᱱᱚᱛᱮ ᱦᱮᱱᱟᱜ ᱠᱟᱫᱟ, ᱵᱚᱱ ᱧᱮᱞ ᱫᱟᱲᱮᱭᱟᱜ ᱠᱟᱱᱟ ᱦᱟᱱᱮ ᱢᱩᱪᱟᱹᱫ ᱥᱮᱫ ᱫᱚ ᱵᱟᱝ ᱧᱮᱞ ᱴᱷᱤᱠᱚᱜ ᱠᱟᱱᱟ, ᱟᱨ ᱱᱟᱥᱮ ᱱᱟᱥᱮ ᱧᱮᱞᱚᱜ ᱠᱟᱱᱟ, ᱛᱚ ᱧᱮᱞ ᱫᱟᱲᱮᱭᱟᱜᱼᱟ ᱦᱟᱱᱮ ᱡᱷᱟᱹᱞ ᱧᱚᱜ ᱨᱮ ᱵᱟᱝ ᱧᱮᱞ ᱴᱷᱤᱠᱚᱜ ᱠᱟᱱᱟ, ᱛᱚ ᱵᱚᱱ ᱧᱮᱞ ᱫᱟᱲᱮᱭᱟᱜ ᱠᱟᱱᱟ᱾ ᱧᱮᱞ ᱛᱟᱵᱚᱱ ᱯᱮ᱾ ᱛᱚ ᱱᱚᱜᱼᱚᱭ ᱥᱟᱦᱟᱱ ᱠᱚ ᱫᱚᱦᱚ ᱠᱟᱜᱼᱟ, ᱞᱟᱹᱴᱩ ᱞᱟᱹᱴᱩ ᱥᱟᱦᱟᱱ ᱠᱚ ᱤᱭᱟᱹ ᱠᱟᱫᱟ ᱚᱱᱟ ᱵᱤᱨ ᱨᱮ᱾ ᱛᱚ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱣᱟ ᱜᱮᱭᱟ, ᱞᱟᱭᱤᱠ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱹᱰᱤ ᱨᱳᱰ ᱟᱲᱮ ᱨᱮᱜᱮ ᱦᱮᱱᱟᱜ ᱠᱟᱫᱟ, ᱱᱚᱣᱟ ᱰᱤᱯᱟᱨᱴᱢᱮᱱᱴ ᱨᱳᱰ ᱟᱲᱮ ᱨᱮᱜᱮ᱾ ᱧᱮᱞ ᱫᱟᱲᱮᱭᱟᱜ ᱠᱟᱱᱟ, ᱯᱩᱨᱟᱹ ᱨᱳᱰ ᱟᱲᱮ ᱨᱮᱜᱮ ᱦᱮᱱᱟᱜᱼᱟ, ᱜᱟᱹᱰᱤ ᱪᱟᱞᱟᱜ ᱠᱟᱱᱟ, ᱦᱤᱡᱩᱜ ᱠᱟᱱᱟ᱾ ᱧᱮᱞ ᱛᱟᱵᱚᱱ ᱯᱮ᱾ ᱟᱹᱰᱤ ᱟᱹᱰᱤ ᱨᱳᱰ ᱟᱲᱮ ᱨᱮᱜᱮ ᱢᱮᱱᱟᱜᱼᱟ, ᱜᱟᱹᱰᱤ ᱪᱟᱞᱟᱜ ᱠᱟᱱᱟ ᱦᱤᱡᱩᱜ ᱠᱟᱱᱟ ᱞᱟᱹᱴᱩ ᱞᱟᱹᱴᱩ᱾ ᱛᱚ ᱟᱞᱮ ᱞᱮ ᱦᱮᱡ ᱠᱟᱱᱟ, ᱦᱳᱭ ᱦᱮᱡ ᱠᱟᱛᱮ ᱟᱫᱷᱟ ᱜᱷᱚᱱᱴᱟ ᱞᱮ ᱦᱩᱭᱱᱟ᱾ ᱫᱮᱠᱷᱟ ᱡᱟᱠ, ᱢᱤᱫ ᱜᱷᱚᱱᱴᱟ ᱜᱟᱱ ᱞᱮᱠᱷᱟᱱ ᱨᱩᱣᱟᱹᱲ ᱞᱮ ᱦᱟᱸᱜ᱾ 12ᱴᱟ ᱥᱚᱢᱚᱭ ᱰᱤᱭᱩᱴᱤ ᱢᱮᱱᱟᱜ ᱟᱠᱟᱫ ᱛᱟᱭᱟ, ᱪᱟᱞᱟᱜᱼᱟᱭ᱾ ᱛᱚ ᱚᱱᱟ ᱞᱟᱦᱟ ᱨᱮᱜᱮ ᱞᱮ ᱦᱮᱡ ᱠᱟᱱᱟ᱾ ᱡᱚᱢ ᱵᱟᱲᱟ ᱠᱟᱛᱮ, ᱡᱚᱢ ᱵᱟᱲᱟ ᱠᱟᱛᱮ ᱫᱚ ᱨᱩᱣᱟᱹᱲ ᱦᱟᱸᱜ ᱞᱟᱹᱭ ᱵᱚᱱᱟ᱾ ᱟᱫᱚ ᱱᱚᱛᱮ ᱫᱟᱨᱮ ᱠᱚ ᱟᱹᱰᱤ ᱪᱮᱦᱨᱟ ᱧᱮᱞᱚᱜ ᱠᱟᱱᱟ, ᱟᱹᱰᱤ ᱱᱟᱯᱟᱭ᱾ ᱥᱟᱹᱜᱩᱱ ᱫᱟᱨᱮ ᱠᱟᱱᱟ ᱱᱚᱣᱟ ᱠᱚᱫᱚ ᱮᱠᱮᱱ᱾ ᱥᱟᱹᱜᱩᱱ ᱢᱮᱱᱟᱜᱼᱟ, ᱛᱟᱨᱯᱚᱨ ᱟᱨᱚ ᱢᱮᱱᱟᱜ ᱟᱠᱟᱫᱟ, ᱥᱟᱨᱡᱚᱢ ᱫᱟᱨᱮ ᱢᱮᱱᱟᱜᱼᱟ᱾ ᱧᱮᱞ ᱠᱮᱫᱟ, ᱱᱚᱣᱟ ᱦᱟᱸᱜ ᱵᱷᱤᱰᱤᱭᱳ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱡᱩᱫᱤ ᱱᱟᱯᱟᱭ ᱵᱚᱱ ᱟᱹᱭᱠᱟᱹᱣᱟ, ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ, ᱥᱟᱯᱳᱨᱴ ᱢᱚᱡᱽ ᱛᱟᱵᱚᱱ ᱯᱮ᱾ ᱟᱨ ᱦᱟᱸᱜ ᱱᱚᱝᱠᱟ ᱱᱟᱣᱟ ᱱᱟᱣᱟ ᱵᱞᱚᱜ ᱤᱧ ᱩᱫᱩᱜ ᱫᱟᱲᱮᱭᱟᱵᱚᱱᱟ᱾ ᱚᱲᱟᱜ ᱯᱮ ᱧᱮᱞ ᱫᱟᱲᱮᱭᱟᱜ ᱠᱟᱱᱟ, ᱛᱟᱲᱟᱢ ᱤᱫᱤ ᱫᱟᱞᱮ, ᱨᱩᱣᱟᱹᱲ ᱠᱟᱱᱟᱞᱮ᱾ ᱟᱫᱚ ᱵᱟᱥ ᱢᱮᱱᱟᱜ ᱠᱟᱫᱟ 1:10 ᱨᱮ᱾ ᱛᱚ ᱵᱟᱥ ᱥᱴᱮᱱᱰ ᱞᱮ ᱪᱟᱞᱟᱜ ᱠᱟᱱᱟ ᱦᱟᱸᱜ, ᱧᱮᱞ ᱫᱟᱲᱮᱭᱟᱜ ᱠᱟᱱᱟ ᱥᱮ ᱟᱲᱮ ᱟᱲᱮ ᱛᱮ ᱵᱤᱨ ᱛᱟᱞᱟ ᱛᱮᱜᱮ ᱞᱮ ᱪᱟᱞᱟᱜ ᱠᱟᱱᱟ᱾ ᱥᱟᱭᱤᱰ ᱨᱮ ᱨᱟᱥᱛᱟ ᱦᱮᱱᱟᱜᱼᱟ, ᱯᱮ ᱧᱮᱞ ᱫᱟᱲᱮᱭᱟᱜ ᱠᱟᱱᱟ, ᱥᱟᱦᱟᱱ ᱠᱚ ᱠᱚ ᱫᱚᱦᱚ ᱠᱟᱫᱟ, ᱮᱠᱮᱱ ᱢᱟᱜ ᱠᱟᱫᱟ ᱠᱚ᱾ ᱵᱟᱥ ᱨᱮᱞᱮ ᱫᱮᱡ ᱠᱟᱱᱟ, ᱛᱚ ᱨᱩᱣᱟᱹᱲ ᱠᱟᱱᱟᱞᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟᱞᱮ ᱫᱩᱲᱩᱵ ᱠᱟᱱᱟ᱾ ᱛᱚ ᱱᱚᱜᱼᱚᱭ ᱵᱟᱥ ᱦᱟᱸᱜ ᱢᱚᱴᱟᱢᱩᱴᱤ ᱟᱞᱮ ᱫᱮᱡ ᱠᱟᱱᱟᱞᱮ ᱞᱟᱦᱟ ᱨᱮᱜᱮ, ᱟᱹᱰᱤ ᱞᱟᱦᱟ ᱨᱮᱜᱮ ᱞᱮ ᱫᱮᱡ ᱠᱟᱱᱟ᱾ ᱟᱫᱚ ᱢᱚᱴᱟᱢᱩᱴᱤ ᱤᱞᱟᱢ ᱵᱟᱡᱟᱨ ᱜᱟᱱ ᱞᱮ ᱛᱤᱭᱳᱜ ᱠᱟᱫᱟ᱾ ᱡᱚᱛᱚ ᱵᱷᱤᱰᱤᱭᱳ ᱫᱚ ᱟᱨ ᱵᱟᱹᱧ ᱩᱫᱩᱜ ᱫᱟ, ᱞᱟᱹᱴᱩ ᱤᱭᱟᱹᱛᱮ ᱵᱟᱹᱧ ᱩᱫᱩᱜ ᱫᱟᱲᱮᱭᱟᱜ ᱠᱟᱱᱟ, ᱠᱟᱹᱴᱤᱡ ᱠᱟᱹᱴᱤᱡ ᱜᱤᱧ ᱩᱫᱩᱜ ᱮᱫᱟ᱾ ᱟᱨ ᱧᱮᱞ ᱛᱟᱵᱚᱱ ᱯᱮ᱾ ᱛᱟᱦᱚᱞᱮ ᱦᱟᱸᱜ ᱱᱤᱛᱚᱜ ᱵᱟᱥ ᱨᱮᱜᱮ ᱫᱮᱡ ᱦᱮᱱᱟᱜ ᱠᱟᱜ ᱞᱮᱭᱟ, ᱛᱟᱨᱯᱚᱨ ᱱᱚᱣᱟ ᱯᱚᱨ ᱦᱟᱸᱜ ᱞᱮ ᱯᱷᱮᱰᱚᱜᱼᱟ ᱢᱤᱨᱡᱟᱯᱩᱨ ᱵᱟᱥ ᱥᱴᱮᱱᱰ ᱨᱮ᱾ ᱚᱱᱟ ᱦᱚᱸᱧ ᱩᱫᱩᱜ ᱯᱮᱭᱟ ᱦᱟᱸᱜ, ᱞᱟᱥᱴ ᱨᱮᱧ ᱩᱫᱩᱜ ᱯᱮᱭᱟ, ᱵᱚᱱ ᱧᱮᱞᱟ ᱦᱟᱸᱜ᱾ ᱱᱚᱜᱼᱚᱭ ᱛᱤᱭᱳᱜ ᱴᱷᱤᱠ ᱠᱟᱫᱟ, ᱠᱤᱪᱷᱩ ᱠᱷᱚᱱ ᱜᱮ ᱦᱟᱸᱜ ᱛᱤᱭᱳᱜᱟ᱾ ᱟᱞᱮ ᱛᱚᱵᱮ ᱵᱟᱥ ᱠᱷᱚᱱ ᱞᱮ ᱯᱷᱮᱰ ᱮᱱᱟ, ᱛᱚᱵᱮ ᱧᱮᱞ ᱠᱮᱫᱟ ᱱᱚᱜᱼᱚᱭ ᱪᱟᱞᱟᱜ ᱠᱟᱱᱟᱞᱮ ᱚᱲᱟᱜ ᱥᱮᱫ, ᱟᱹᱛᱩ ᱥᱮᱫ ᱞᱮ ᱵᱚᱞᱚᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱛᱚ ᱩᱱᱠᱩ ᱠᱚ ᱯᱷᱮᱰ ᱮᱱᱟ, ᱩᱱᱠᱩ ᱠᱚ ᱫᱮᱡ ᱤᱫᱤᱭᱮᱫ ᱠᱚ ᱥᱟᱭᱤᱰ ᱨᱮ ᱩᱱᱠᱩ᱾ ᱟᱞᱮ ᱱᱚᱜᱼᱚᱭ ᱛᱟᱲᱟᱢ ᱤᱫᱤᱭ ᱫᱟᱞᱮ, ᱛᱟᱭᱱᱚᱢ ᱨᱮ ᱵᱚᱱ ᱧᱮᱞ ᱠᱮᱫᱟ ᱛᱤᱞᱠᱟᱹ ᱵᱟᱵᱟ ᱡᱟᱦᱟᱸᱴᱟᱜ ᱢᱩᱨᱛᱤ ᱠᱚ ᱥᱛᱷᱟᱯᱚᱱ ᱠᱟᱫᱟ, ᱚᱱᱟ ᱵᱚᱱ ᱧᱮᱞ ᱠᱮᱫᱟ᱾ ᱱᱚᱜᱼᱚᱭ ᱞᱮ ᱛᱟᱲᱟᱢ ᱤᱫᱤᱭᱮᱫᱟ, ᱛᱟᱲᱟᱢ ᱤᱫᱤ ᱛᱮᱜᱮ ᱪᱟᱞᱟᱜ ᱠᱟᱱᱟ ᱞᱟᱦᱟ ᱥᱮᱫ ᱨᱮ᱾ ᱤᱧ ᱩᱫᱩᱜ ᱟᱵᱚᱱ ᱠᱟᱱᱟ, ᱧᱮᱞ ᱛᱟᱵᱚᱱ ᱯᱮ, ᱟᱹᱰᱤ ᱱᱟᱡᱟᱨᱟ ᱟᱹᱰᱤ ᱱᱟᱯᱟᱭ ᱧᱮᱞᱚᱜ ᱠᱟᱱᱟ᱾ ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱪᱮᱱᱮᱞ᱾ ᱟᱨ ᱱᱚᱜᱼᱚᱭ ᱩᱫᱩᱜ ᱟᱵᱚᱱ ᱠᱟᱱᱟ, ᱧᱮᱞ ᱤᱫᱤ ᱯᱮ, ᱨᱩᱣᱟᱹᱲ ᱠᱟᱱᱟ ᱚᱲᱟᱜ᱾ ᱜᱟᱹᱰᱤ ᱨᱮ ᱩᱱᱟᱹᱜ ᱵᱟᱹᱧ ᱥᱚᱡᱷᱮ ᱫᱟᱲᱮᱭᱟᱜᱼᱟ ᱤᱧ ᱦᱚᱸ, ᱛᱷᱚᱲᱟ ᱞᱟᱸᱜᱟ ᱴᱟᱭᱤᱯ ᱤᱧ ᱟᱹᱭᱠᱟᱹᱣᱟ, ᱟᱫᱚ ᱚᱱᱟᱛᱮ ᱢᱚᱡᱽ ᱵᱟᱹᱧ ᱟᱹᱭᱠᱟᱹᱣᱟ᱾ ᱛᱚ ᱧᱮᱞ ᱛᱟᱵᱚᱱ ᱯᱮ ᱱᱚᱜᱼᱚᱭ ᱟᱹᱛᱩ, ᱧᱮᱞ ᱯᱮ ᱛᱤᱱᱟᱹᱜ ᱱᱟᱯᱟᱭ ᱱᱟᱯᱟᱭ ᱰᱟᱦᱟᱨ ᱟᱲᱮ ᱛᱮᱜᱮᱧ ᱛᱟᱲᱟᱢ ᱤᱫᱤᱭᱮᱫᱟ, ᱯᱮ ᱧᱮᱞ ᱫᱟᱲᱮᱭᱟᱜ ᱠᱟᱱᱟ᱾ ᱛᱚ ᱛᱟᱲᱟᱢ ᱛᱮᱜᱮᱧ ᱪᱟᱞᱟᱣ ᱦᱤᱲᱤᱧ ᱠᱟᱫᱤᱧᱟ ᱦᱟᱸᱜ᱾ ᱢᱟ ᱛᱚᱵᱮ ᱧᱮᱞ ᱛᱮᱜᱮ ᱛᱟᱦᱮᱱ ᱯᱮ, ᱟᱨ ᱠᱟᱹᱴᱤᱡ ᱠᱷᱚᱱ ᱜᱮ ᱦᱟᱸᱜ ᱚᱲᱟᱜ ᱤᱧ ᱛᱤᱭᱳᱜ ᱴᱷᱤᱠ ᱠᱟᱫᱟ᱾ ᱦᱟᱭ ᱜᱟᱭᱤᱥ, ᱛᱚ ᱟᱹᱞᱤᱧ ᱱᱤᱭᱟᱹ ᱟᱹᱠᱷᱤᱨ ᱚᱲᱟᱜ ᱞᱤᱧ ᱛᱤᱭᱳᱜ ᱠᱮᱫᱟ᱾ ᱛᱚᱵᱮ ᱧᱮᱞ ᱫᱟᱲᱮᱭᱟᱜ ᱠᱟᱱᱟ, ᱛᱚ ᱚᱲᱟᱜ ᱞᱤᱧ ᱛᱤᱭᱳᱜ ᱠᱮᱫᱟ, ᱛᱟᱲᱟᱢ ᱛᱟᱲᱟᱢ ᱛᱮᱞᱤᱧ ᱦᱮᱡ ᱮᱱᱟ, ᱟᱫᱚ ᱚᱱᱟ ᱫᱚ ᱵᱟᱹᱧ ᱩᱫᱩᱜ ᱞᱮᱫᱟ᱾ ᱛᱚ ᱡᱟᱦᱳᱠ, ᱛᱚ ᱱᱟᱯᱟᱭ ᱜᱮ ᱛᱟᱦᱮᱱ ᱛᱟᱵᱚᱱ ᱯᱮ ᱡᱚᱛᱚ ᱠᱚᱜᱮ, ᱟᱨ ᱱᱟᱯᱟᱭ ᱜᱮ ᱛᱟᱦᱮᱱ ᱛᱟᱵᱚᱱ ᱯᱮ᱾ ᱛᱚ ᱱᱚᱜᱼᱚᱭ ᱞᱤᱧ ᱛᱤᱭᱳᱜ ᱠᱮᱫᱟ ᱚᱲᱟᱜ, ᱨᱟᱪᱟᱧ ᱵᱚᱞᱚᱭᱮᱱᱟ, ᱵᱚᱱ ᱧᱮᱞ ᱫᱟᱲᱮᱭᱟᱜ ᱠᱟᱱᱟ᱾ ᱛᱚ ᱟᱹᱰᱤ ᱜᱷᱟᱹᱲᱤᱡ ᱞᱮ ᱪᱟᱞᱟᱣ ᱦᱮᱡ ᱮᱱᱟ, ᱟᱹᱰᱤ ᱜᱷᱟᱹᱲᱤᱡ ᱞᱟᱜᱟᱣ ᱮᱱᱟ ᱴᱟᱭᱤᱢ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱚᱲᱟᱜ᱾ ᱛᱚ ᱢᱟ ᱛᱚᱵᱮ ᱱᱚᱝᱠᱟ ᱜᱮ ᱡᱚᱛᱚ ᱠᱚᱜᱮ ᱞᱟᱭᱤᱠ ᱥᱮᱭᱟᱨ ᱛᱟᱵᱚᱱ ᱯᱮ ᱪᱮᱱᱮᱞ, ᱟᱨ ᱢᱟ ᱛᱚᱵᱮ ᱱᱤᱛᱚᱜ ᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱ ᱛᱟᱵᱚᱱᱟ᱾